Everyone, back to my channel. ᱟᱨ ᱟᱯᱮ ᱠᱚ ᱛᱮᱦᱮᱧ ᱥᱮᱛᱟᱜ ᱥᱮᱛᱟᱜ ᱵᱞᱚᱜ ᱨᱮ ᱟᱹᱰᱤ ᱟᱹᱰᱤ ᱥᱟᱹᱜᱩᱱ ᱫᱟᱨᱟᱢ᱾ ᱟᱨ ᱱᱤᱛᱚᱜ ᱵᱟᱡᱟᱜ ᱠᱟᱱᱟ 6ᱴᱟ ᱟᱨ ᱤᱧ ᱵᱮᱨᱮᱫ ᱟᱠᱟᱱᱟ ᱟᱨ ᱤᱧ ᱵᱟᱵᱟ ᱦᱚᱸ ᱧᱮᱞᱮ ᱠᱟᱱ ᱜᱮᱭᱟ ᱯᱮ ᱥᱟᱶᱛᱮ᱾ ᱤᱧ ᱵᱟᱵᱟ ᱦᱚᱸ ᱱᱚᱰᱮ ᱜᱤᱛᱤᱡ ᱠᱟᱱᱟ ᱛᱟᱦᱮᱱ ᱚᱸᱰᱮ ᱟᱨ ᱵᱮᱨᱮᱫ ᱠᱟᱱᱟ᱾ ᱟᱨ ᱤᱧ ᱟᱭᱳ ᱛᱟᱠᱚ ᱫᱚ ᱵᱮᱨᱮᱫ ᱟᱨ ᱢᱤᱫ ᱡᱚᱢ ᱠᱟᱛᱮ ᱜᱮᱭᱟ ᱠᱚ᱾ ᱟᱨ ᱤᱧ ᱟᱭᱳ ᱛᱟᱠᱚ ᱫᱚ ᱟᱹᱣᱨᱤ ᱠᱚ ᱵᱮᱨᱮᱫᱼᱟ ᱥᱮ᱾ ᱟᱨ ᱮᱠᱴᱩ ᱛᱮᱦᱮᱧ ᱫᱚ ᱫᱮᱠᱷᱟᱣ ᱟᱯᱮ ᱠᱟᱹᱱᱟᱹᱧ ᱦᱮᱸ ᱥᱮ᱾ ᱛᱚ ᱵᱮᱨᱮᱫ ᱛᱚᱨᱟ ᱧᱮᱞ ᱫᱟᱲᱮᱭᱟᱜ ᱠᱟᱱᱟ ᱯᱮ ᱥᱮ᱾ ᱟᱨ ᱱᱚᱜᱼᱚ ᱱᱚᱰᱮ ᱢᱤᱫᱴᱤᱡ ᱱᱚᱜᱼᱚᱭ ᱛᱟᱹᱨᱤ, ᱱᱚᱜᱼᱚ ᱱᱟ ᱵᱟᱦᱟ ᱛᱟᱞᱮ ᱯᱷᱩᱴᱟᱹᱣ ᱟᱠᱟᱱᱟ ᱥᱮ ᱛᱮᱦᱮᱧ ᱱᱚᱜᱼᱚᱭ ᱛᱟᱹᱨᱤ ᱛᱤᱱᱟᱹᱜ ᱪᱮᱦᱨᱟ ᱧᱮᱞᱚᱜ ᱠᱟᱱᱟ ᱥᱮ ᱱᱚᱜᱼᱚᱭ᱾ ᱟᱹᱰᱤ ᱪᱮᱦᱨᱟ, ᱟᱹᱰᱤ ᱫᱤᱱ ᱯᱚᱨᱮ᱾ ᱟᱨ ᱱᱚᱜᱼᱚ ᱱᱚᱣᱟ ᱟᱹᱰᱤ ᱫᱤᱱ ᱯᱚᱨᱮ ᱱᱚᱣᱟ ᱵᱟᱦᱟ ᱛᱟᱞᱮ ᱦᱩᱭᱩᱜ ᱠᱟᱱᱟ ᱱᱚᱜᱼᱚᱭ ᱛᱟᱹᱨᱤ᱾ ᱟᱨ ᱱᱚᱸᱰᱮ ᱮᱠᱴᱩ ᱠᱟᱹᱞᱤ ᱤᱭᱟᱹ ᱟᱠᱟᱱᱟ᱾ ᱟᱨ ᱱᱚᱣᱟ ᱫᱚ ᱱᱚᱜᱼᱚᱭ ᱦᱩᱭ ᱟᱠᱟᱱᱟ, ᱞᱮᱠᱤᱱ ᱯᱮᱴᱮᱡ ᱟᱠᱟᱫᱼᱟ ᱠᱚ ᱚᱠᱚᱭ ᱪᱚᱝ, ᱟᱹᱰᱤ ᱥᱩᱭᱟᱹ ᱜᱮᱭᱟ ᱠᱚ ᱦᱮᱸ ᱥᱮ᱾ ᱱᱚᱣᱟ ᱵᱟᱦᱟ ᱤᱭᱟᱹ ᱱᱚᱰᱮ ᱵᱟᱦᱟ ᱯᱷᱩᱴᱟᱹᱜ ᱠᱟᱱᱟ ᱛᱮ, ᱞᱮᱠᱤᱱ ᱯᱮᱴᱮᱡ ᱠᱟᱜᱼᱟ ᱠᱚ᱾ ᱩᱱᱟᱹᱜ ᱦᱤᱥᱟᱹ ᱦᱚᱸ ᱵᱟᱝ ᱫᱚᱨᱠᱟᱨᱟ᱾ ᱨᱚᱦᱚᱭ ᱢᱟ ᱦᱚᱲ ᱢᱟ ᱵᱟᱠᱚ ᱨᱚᱦᱚᱭ ᱫᱟᱲᱮᱭᱟᱜᱼᱟ, ᱞᱮᱠᱤᱱ ᱚᱱᱠᱟ ᱟᱨᱚ ᱡᱟᱦᱟᱸ ᱠᱚ ᱵᱟᱦᱟᱜᱼᱟ ᱥᱮ, ᱚᱱᱟ ᱠᱚ ᱯᱮᱴᱮᱡ ᱠᱟᱜᱼᱟ ᱠᱚ᱾ ᱱᱚᱜᱼᱚᱭ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱜᱩᱞᱟᱵᱤ ᱜᱩᱞᱟᱵᱤ ᱠᱟᱞᱟᱨ᱾ ᱟᱨ ᱩᱥᱠᱮ ᱵᱟᱫ ᱱᱚᱜᱼᱚ ᱱᱟ ᱠᱚᱨᱮ ᱦᱚᱸ ᱫᱟᱨᱮ ᱢᱮᱱᱟᱜ ᱜᱮᱭᱟ᱾ ᱱᱚᱜᱼᱚ ᱱᱟ ᱤᱭᱟᱹ ᱯᱞᱟᱱᱴ ᱠᱟᱱᱟ, ᱱᱚᱛᱮ ᱨᱮ ᱱᱚᱜᱼᱚ ᱱᱟ ᱠᱚᱨᱮ ᱟᱹᱰᱤ ᱠᱤᱪᱷᱩ ᱢᱮᱱᱟᱜᱼᱟ᱾ ᱱᱚᱜᱼᱚ ᱱᱟ ᱠᱚᱨᱮ ᱪᱟᱢᱮᱞᱤ ᱠᱚ ᱢᱮᱱᱟᱜᱼᱟ, ᱜᱮᱸᱫᱟ ᱠᱚ ᱢᱮᱱᱟᱜᱼᱟ᱾ ᱟᱨ ᱤᱧ ᱫᱚ ᱱᱤᱛᱚᱜ ᱪᱷᱟᱫᱽ ᱥᱮᱫ ᱤᱧ ᱪᱟᱞᱟᱜ ᱠᱟᱱᱟ ᱦᱮᱸ ᱥᱮ᱾ ᱱᱚᱣᱟ ᱵᱟᱹᱞᱴᱤᱱ ᱨᱮ ᱫᱟᱜ ᱟᱹᱜᱩ ᱠᱟᱛᱮ ᱟᱨ ᱱᱤᱛᱚᱜ ᱪᱷᱟᱫᱽ ᱥᱮᱫ ᱦᱮᱡ ᱟᱠᱟᱱᱟ, ᱵᱟᱹᱞᱴᱤᱱ ᱫᱟᱜ ᱟᱹᱜᱩ ᱠᱟᱛᱮ᱾ ᱟᱨ ᱱᱚᱜᱼᱚ ᱱᱟ ᱟᱞᱮᱭᱟᱜ ᱤᱭᱟᱹ ᱠᱚ, ᱫᱟᱨᱮ ᱠᱚ ᱛᱟᱞᱮ ᱫᱚᱢᱮ ᱨᱚᱦᱚᱲ ᱪᱟᱵᱟ ᱟᱠᱟᱱᱟ, ᱧᱮᱞᱮᱫᱼᱟ ᱯᱮ? ᱦᱚᱭᱛᱳ ᱧᱮᱞ ᱟᱠᱟᱫ ᱜᱮᱭᱟ ᱯᱮ ᱯᱟᱞᱮ ᱢᱟᱲᱟᱝ ᱵᱞᱚᱜ ᱠᱚᱨᱮ᱾ ᱟᱨ ᱱᱚᱣᱟ ᱠᱚᱨᱮ ᱠᱟᱹᱴᱤᱡ ᱫᱟᱜ ᱠᱚ ᱫᱩᱞ ᱦᱩᱭᱩᱜ ᱠᱟᱱᱟ᱾ ᱛᱚ ᱟᱹᱭᱩᱵ ᱵᱮᱲᱟ ᱫᱩᱞ ᱠᱟᱜ ᱩᱱᱟᱹᱜ ᱫᱚ ᱵᱟᱝ ᱨᱚᱦᱚᱲ ᱠᱚᱜᱼᱟ, ᱮᱱᱨᱮᱦᱚᱸ ᱠᱟᱹᱴᱤᱡ ᱠᱟᱹᱴᱤᱡ ᱫᱩᱞ ᱦᱩᱭᱩᱜᱼᱟ ᱱᱤᱛᱚᱜ ᱱᱚᱣᱟ ᱠᱚᱨᱮ᱾ ᱟᱨ ᱱᱚᱜᱼᱚ ᱱᱟ ᱫᱟᱨᱮ ᱤᱧ ᱫᱚ ᱟᱹᱰᱤ ᱡᱳᱨ ᱠᱩᱥᱤᱭᱟᱜ ᱟᱹᱧ᱾ ᱱᱚᱣᱟ ᱫᱚ ᱟᱞᱮ ᱢᱟᱹᱭ ᱨᱚᱦᱚᱭ ᱟᱠᱟᱫ ᱛᱟᱞᱮ᱾ ᱱᱚᱣᱟ ᱧᱮᱞ ᱢᱮᱥᱮ, ᱱᱚᱛᱮ ᱫᱚ ᱱᱚᱜᱼᱚᱭ ᱚᱱᱮ ᱠᱤ ᱫᱚ ᱠᱟᱞᱟᱨ ᱢᱮᱱᱟᱜᱼᱟ, ᱛᱤᱱ ᱴᱩ ᱠᱟᱞᱟᱨ ᱱᱚᱣᱟ ᱨᱮ ᱢᱮᱱᱟᱜᱼᱟ᱾ ᱱᱚᱜᱼᱚᱭ ᱛᱟᱨᱮ ᱯᱤᱝᱠ ᱯᱤᱝᱠ ᱠᱟᱱᱟ, ᱯᱤᱝᱠ ᱫᱚ ᱵᱟᱝ ᱠᱟᱱᱟ, ᱞᱮᱠᱤᱱ ᱯᱩᱨᱟᱹᱭ ᱠᱟᱞᱟᱨ ᱠᱟᱱᱟ᱾ ᱟᱨ ᱱᱚᱛᱮ ᱫᱚ ᱜᱨᱤᱱ ᱠᱟᱞᱟᱨ ᱢᱮᱱᱟᱜᱼᱟ᱾ ᱟᱨ ᱩᱥᱠᱮ ᱵᱟᱫ ᱱᱚᱜᱼᱚ ᱱᱟ ᱫᱚ ᱱᱚᱜᱼᱚᱭ ᱪᱮᱫ ᱢᱮᱱᱟ ᱠᱚ, ᱥᱟᱥᱟᱝ ᱥᱟᱥᱟᱝ ᱫᱷᱟᱨᱟ᱾ ᱟᱨ ᱩᱥᱠᱮ ᱵᱤᱪ ᱵᱤᱪ ᱛᱮ ᱱᱚᱣᱟ ᱜᱨᱤᱱ ᱤᱭᱟᱹ ᱠᱤ ᱦᱟᱨᱟ ᱠᱟᱞᱟᱨ ᱜᱮ ᱢᱮᱱᱟᱜᱼᱟ ᱥᱮ᱾ ᱟᱨ ᱱᱚᱜᱼᱚ ᱱᱟ ᱮᱠᱴᱩ ᱫᱟᱨᱮ ᱱᱚᱜᱼᱚᱭ ᱧᱮᱞ ᱯᱮ, ᱱᱚᱣᱟ ᱪᱮᱫ ᱫᱟᱨᱮ ᱢᱮᱱᱟ ᱠᱚ, ᱧᱩᱛᱩᱢ ᱵᱟᱹᱧ ᱵᱟᱰᱟᱭᱟ ᱥᱮ᱾ ᱱᱚᱣᱟ ᱫᱚ ᱜᱮ ᱱᱚᱜᱼᱚᱭ ᱥᱟᱠᱟᱢ ᱨᱮᱦᱚᱸ ᱯᱷᱤᱨ ᱱᱚᱜᱼᱚᱭ ᱯᱟᱹᱱᱰᱩ ᱯᱟᱹᱱᱰᱩ ᱥᱟᱠᱟᱢ ᱞᱮᱠᱟ ᱧᱮᱞᱚᱜᱼᱟ, ᱞᱮᱠᱤᱱ ᱵᱮᱥ ᱜᱮᱭᱟ, ᱟᱹᱰᱤ ᱪᱮᱦᱨᱟ ᱫᱟᱨᱮ ᱧᱮᱞᱚᱜᱼᱟ᱾ ᱞᱮᱠᱤᱱ ᱡᱟᱭᱜᱟ ᱛᱟᱞᱮ ᱦᱚᱸ ᱢᱮᱱᱟᱜᱼᱟ᱾ ᱠᱟᱹᱴᱤᱡ ᱠᱟᱹᱴᱤᱡ ᱜᱮ ᱫᱩᱞᱟᱹᱧ, ᱪᱤᱠᱟᱹᱛᱮ ᱟᱨ ᱢᱤᱫ ᱫᱷᱟᱣ ᱫᱩᱞ ᱦᱩᱭᱩᱜᱼᱟ᱾ ᱟᱨ ᱱᱚᱣᱟ ᱨᱮ ᱱᱚᱜᱼᱚᱭ ᱧᱮᱞ ᱫᱟᱲᱮᱭᱟᱜ ᱠᱟᱱᱟ, ᱱᱚᱜᱼᱚᱭ ᱵᱟᱦᱟ ᱟᱠᱟᱱᱟ ᱛᱟᱞᱮ, ᱛᱤᱱᱟᱹᱜ ᱥᱩᱱᱫᱚᱨ ᱱᱚᱣᱟ ᱜᱩᱞᱟᱵ ᱵᱟᱦᱟ ᱠᱚ᱾ ᱟᱨ ᱢᱟᱲᱟᱝ ᱧᱮᱞ ᱟᱠᱟᱫ ᱜᱮᱭᱟ ᱯᱮ ᱥᱮ ᱱᱚᱣᱟ ᱫᱟᱨᱮ, ᱱᱤᱛᱚᱜ ᱫᱚ ᱟᱹᱰᱤ ᱥᱩᱱᱫᱚᱨ, ᱢᱟᱲᱟᱝ ᱫᱚ ᱩᱱᱟᱹᱜ ᱫᱚ ᱵᱟᱝ ᱵᱟᱦᱟᱜ ᱠᱟᱱᱟ᱾ ᱟᱨ ᱱᱚᱰᱮ ᱫᱚ ᱵᱟᱹᱱᱩᱜ ᱟᱱᱟ᱾ ᱟᱨ ᱱᱚᱣᱟ ᱨᱮ ᱱᱚᱜᱼᱚᱭ ᱛᱟᱨᱮ ᱢᱟᱹᱨᱤᱪ ᱠᱟᱱᱟ, ᱱᱚᱣᱟ ᱫᱚ ᱥᱤᱢᱞᱟᱹ ᱢᱟᱹᱨᱤᱪ ᱫᱟᱨᱮ ᱠᱟᱱᱟ, ᱞᱮᱠᱤᱱ ᱱᱤᱛᱚᱜ ᱫᱚ ᱵᱟᱭ ᱵᱟᱦᱟ ᱟᱠᱟᱱᱟ ᱥᱮ ᱡᱚ ᱞᱮᱱᱟ ᱛᱚ, ᱫᱚ ᱴᱷᱩ ᱜᱮ ᱵᱟᱝ ᱜᱮ᱾ ᱟᱨ ᱢᱤᱫᱴᱤᱡ ᱡᱚᱜ ᱠᱟᱱᱟ, ᱱᱚᱜᱼᱚᱭ ᱦᱚᱯᱚᱱ ᱦᱚᱯᱚᱱ ᱜᱮᱭᱟ, ᱱᱚᱜᱼᱚᱭ ᱛᱟᱨᱮ, ᱱᱚᱣᱟ ᱟᱹᱰᱤ ᱦᱚᱯᱚᱱ ᱜᱮᱭᱟ᱾ ᱟᱫᱚ ᱱᱚᱜᱼᱚ ᱱᱟ ᱠᱚᱫᱚ, ᱱᱚᱣᱟ ᱫᱚ ᱠᱩᱥᱱᱩ ᱠᱟᱱᱟ, ᱡᱟᱦᱟᱸ ᱢᱮᱱᱟ ᱠᱚ᱾ ᱟᱨ ᱢᱤᱫᱴᱤᱡ ᱫᱮᱠᱷᱟᱣ ᱯᱮ ᱦᱮᱸ ᱥᱮ, ᱱᱚᱜᱼᱚ ᱱᱟ ᱡᱟᱦᱟᱸ ᱦᱮᱸ ᱥᱮ, ᱱᱚᱜᱼᱚ ᱱᱟ ᱡᱟᱦᱟᱸ ᱠᱩᱥᱱᱩ ᱢᱮᱱᱟ ᱠᱚ, ᱱᱚᱣᱟ ᱠᱩᱥᱱᱩ ᱠᱟᱱᱟ᱾ ᱟᱨ ᱱᱚᱣᱟ ᱫᱚ ᱠᱩᱥᱵᱤ ᱢᱮᱱᱟ ᱠᱚ ᱥᱮ ᱜᱮᱸᱫᱟ ᱵᱟᱦᱟ, ᱡᱟᱦᱟᱸ ᱠᱩᱥᱱᱩ ᱵᱟᱦᱟ ᱢᱮᱱᱟ ᱠᱚ, ᱱᱚᱣᱟ ᱫᱚ ᱟᱹᱰᱤ ᱜᱟᱱ ᱨᱟᱱ ᱨᱮ ᱞᱟᱜᱟᱜᱼᱟ, ᱵᱟᱲᱟᱭᱟᱢ? ᱟᱨ ᱞᱟᱜᱟᱜ ᱜᱮᱭᱟ, ᱞᱮᱠᱤᱱ ᱮᱠᱴᱩ ᱡᱟᱦᱟᱸ ᱨᱟᱱ ᱨᱮ ᱞᱟᱜᱟᱜᱼᱟ, ᱡᱟᱦᱟᱸ ᱢᱮᱱᱟ ᱠᱚ ᱱᱟᱠᱥᱤᱨᱟ, ᱡᱟᱦᱟᱸ ᱢᱮᱱᱟ ᱠᱚ ᱥᱮ ᱱᱟᱠᱥᱤᱨᱟ, ᱟᱨ ᱱᱟᱠ ᱥᱤᱨᱟᱹ ᱡᱮᱥᱮ ᱢᱟᱭᱟᱢ ᱠᱚ, ᱭᱟᱱᱤ ᱠᱤ ᱢᱩ ᱠᱷᱚᱱ ᱡᱟᱦᱟᱸ ᱢᱟᱭᱟᱢ ᱚᱰᱚᱠᱚᱜᱼᱟ, ᱚᱱᱟ ᱫᱚ ᱢᱮᱱᱟᱠᱚ ᱱᱟᱠ ᱥᱤᱨᱟᱹ᱾ ᱮᱱᱠᱷᱟᱱ ᱩᱱ ᱡᱚᱠᱷᱚᱡ ᱱᱚᱣᱟ, ᱚᱱᱟ ᱥᱟᱠᱟᱢ, ᱱᱚᱣᱟ ᱡᱟᱦᱟᱸ ᱥᱟᱠᱟᱢ ᱧᱮᱞᱚᱜ ᱠᱟᱱᱟ ᱥᱮ, ᱱᱚᱜᱼᱚᱭ ᱛᱟᱹᱨᱤᱡ, ᱱᱚᱣᱟ ᱥᱟᱠᱟᱢ ᱱᱚᱝᱠᱟ ᱮᱠ ᱴᱷᱩ ᱤᱫᱤ ᱠᱮᱜᱼᱟᱢ, ᱱᱚᱜᱼᱚ ᱱᱚᱝᱠᱟ ᱮᱠ ᱴᱷᱩ ᱤᱫᱤ ᱯᱚᱨᱮ ᱱᱚᱝᱠᱟ ᱛᱤᱨᱢᱤᱫ ᱠᱮᱜᱼᱟᱢ, ᱦᱮᱸ ᱥᱮ᱾ ᱱᱚᱝᱠᱟ ᱛᱤᱨᱢᱤᱫ ᱯᱚᱨᱮ ᱥᱮ, ᱱᱚᱣᱟ ᱡᱟᱦᱟᱸ ᱩᱥᱠᱮ ᱵᱟᱫ ᱱᱚᱝᱠᱟ ᱛᱤᱨᱢᱤᱫ ᱯᱚᱨᱮ, ᱱᱚᱝᱠᱟ ᱛᱤᱨᱢᱤᱫ ᱛᱤᱨᱢᱤᱫ ᱠᱮᱜᱼᱟᱢ ᱱᱚᱝᱠᱟ ᱯᱩᱨᱟᱹ᱾ ᱟᱨ ᱱᱚᱣᱟ ᱥᱤ ᱱᱚᱜᱼᱚ ᱱᱚᱝᱠᱟ, ᱱᱚᱝᱠᱟ ᱥᱚᱨᱯᱚᱛ ᱠᱷᱟᱹᱲ ᱦᱩᱭᱩᱜᱼᱟ᱾ ᱟᱨ ᱥᱚᱨᱯᱚᱛ ᱠᱷᱟᱹᱲ ᱞᱮᱠᱷᱟᱱ ᱮᱱᱠᱷᱟᱱ ᱡᱟᱦᱟᱸ ᱚᱱᱟ ᱨᱟᱥᱟ ᱥᱮ ᱚᱱᱟ ᱨᱟᱥᱟ ᱫᱚ ᱵᱟᱝ, ᱚᱱᱟ ᱥᱮᱱᱴ ᱛᱮᱫ, ᱦᱮᱸ ᱥᱮ, ᱚᱱᱟ ᱵᱷᱤᱛᱤᱨ ᱵᱚᱞᱚ ᱞᱮᱱᱠᱷᱟᱱ ᱫᱚ ᱚᱱᱟ ᱢᱚᱛᱞᱚᱵ ᱪᱟᱵᱟᱜᱼᱟ, ᱦᱮᱸ ᱥᱮ᱾ ᱟᱨ ᱢᱚᱛᱞᱚᱵ ᱩᱱ ᱡᱚᱠᱷᱚᱡ ᱵᱚᱱᱫᱚᱜᱼᱟ ᱛᱟᱢ ᱚᱱᱟ, ᱦᱮᱸ ᱥᱮ᱾ ᱟᱨ ᱱᱚᱝᱠᱟ ᱦᱩᱭ ᱫᱚ ᱦᱩᱭᱩᱜ ᱜᱮᱭᱟ ᱱᱤᱛᱚᱜ ᱱᱮᱛᱟᱨ ᱫᱤᱱ ᱵᱟᱝ, ᱞᱮᱠᱤᱱ ᱱᱚᱣᱟ ᱜᱚᱨᱚᱢ ᱫᱤᱱ ᱡᱟᱦᱟᱸ ᱥᱤᱛᱩᱝ ᱫᱤᱱ ᱛᱟᱦᱮᱱᱟ, ᱩᱱ ᱡᱚᱠᱷᱚᱡ ᱦᱩᱭᱩᱜᱼᱟ᱾ ᱟᱨ ᱱᱚᱣᱟ ᱠᱚᱨᱮ ᱪᱮᱬᱮ ᱠᱚ ᱩᱰᱟᱹᱣ ᱵᱟᱲᱟᱭ ᱠᱟᱱᱟ ᱠᱚ ᱱᱤᱛᱚᱜ ᱵᱮᱲᱟ᱾ ᱟᱨ ᱛᱮᱦᱮᱧ ᱢᱟ ᱵᱟᱹᱱᱩᱜ ᱠᱟᱱ, ᱚᱸᱰᱮ ᱪᱮᱬᱮ ᱠᱚ, ᱯᱟᱣᱨᱟ ᱠᱚ ᱚᱸᱰᱮ ᱫᱚᱢᱮ ᱛᱟᱦᱮᱱᱟᱠᱚ ᱥᱮ ᱚᱱᱟ ᱴᱷᱮᱱ᱾ ᱚ, ᱱᱚᱣᱟ ᱯᱩᱸᱰ ᱚᱲᱟᱜ ᱧᱮᱞᱚᱜ ᱠᱟᱱ ᱫᱚ ᱚᱱᱟ ᱴᱷᱮᱱ᱾ ᱚᱱᱟ ᱯᱩᱸᱰᱟᱜ ᱚᱲᱟᱜ ᱛᱟᱦᱮᱸ ᱚᱸᱰᱮ ᱧᱮᱞᱚᱜᱼᱟ᱾ ᱟᱨ ᱱᱩᱜᱼᱩ ᱱᱩᱠᱩ ᱪᱤᱞᱤ ᱢᱮᱛᱟ ᱠᱚᱣᱟ, ᱵᱟᱜ ᱰᱩᱞᱟᱹᱝ ᱠᱚ ᱫᱚᱢᱮ ᱩᱰᱟᱹᱣ ᱵᱟᱲᱟᱭ ᱠᱟᱱᱟ ᱠᱚ, ᱦᱮᱸ ᱥᱮ᱾ ᱟᱨ ᱛᱟᱦᱚᱞᱮ ᱛᱮᱦᱮᱧᱟᱜ ᱵᱞᱚᱜ ᱫᱚ ᱱᱤᱱᱟᱹᱜ ᱜᱮ ᱛᱟᱦᱮᱸ ᱠᱟᱱᱟ᱾ ᱟᱨ ᱮᱠᱪᱩᱭᱮᱞᱤ ᱮᱰᱤᱴᱤᱝ ᱠᱚ ᱱᱤᱛᱚᱜ ᱵᱟᱝ ᱦᱩᱭᱩᱜ ᱠᱟᱱᱟ, ᱚᱱᱟ ᱞᱟᱹᱜᱤᱫ ᱵᱮᱥᱤ ᱵᱞᱚᱜ ᱠᱚᱫᱚ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱠᱚᱨᱟᱣ ᱨᱮᱦᱚᱸ ᱞᱮᱠᱤᱱ ᱮᱰᱤᱴᱤᱝ ᱵᱟᱹᱧ ᱠᱚᱨᱟᱣ ᱫᱟᱲᱮᱭᱟᱜ ᱠᱟᱱ ᱠᱷᱟᱱ ᱪᱮᱫ ᱞᱟᱹᱜᱤᱫ ᱠᱚᱨᱟᱣ, ᱦᱮᱸ ᱥᱮ? ᱟᱨ ᱠᱟᱹᱴᱤᱡ ᱢᱳᱵᱟᱭᱤᱞ ᱨᱮ ᱤᱧᱟᱹᱜ ᱯᱨᱚᱵᱞᱮᱢ ᱦᱤᱡᱩᱜ ᱠᱟᱱᱟ᱾ ᱟᱨ ᱚᱱᱟ ᱴᱷᱤᱠ ᱞᱮᱱ ᱜᱮ, ᱩᱥᱠᱮ ᱵᱟᱫ ᱟᱨᱚ ᱵᱷᱟᱹᱜᱤ ᱵᱷᱟᱹᱜᱤ ᱵᱞᱚᱜ ᱠᱚᱧ ᱟᱯᱞᱳᱰᱟ᱾ ᱟᱨ ᱩᱭᱦᱟᱹᱨ ᱞᱮᱱ ᱛᱟᱦᱮᱸᱫ ᱟᱹᱰᱤ ᱵᱮᱥ ᱵᱮᱥ, ᱞᱮᱠᱤᱱ ᱢᱳᱵᱟᱭᱤᱞ ᱛᱷᱚᱲᱟ ᱤᱭᱟᱹᱭᱮᱱᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮ ᱛᱟᱦᱮᱸ ᱠᱟᱱᱟ᱾ ᱟᱨ ᱟᱨᱚ ᱵᱞᱚᱜ ᱠᱚᱫᱚ ᱵᱟᱹᱧ ᱠᱚᱨᱟᱣ ᱫᱟᱲᱮᱭᱟᱜᱼᱟ ᱱᱟᱦᱟᱜ ᱥᱮ᱾ ᱟᱨᱦᱚᱸ ᱱᱚᱝᱠᱟ ᱜᱮ ᱡᱟᱦᱟᱸ ᱡᱮᱢᱚᱱ ᱵᱤᱱᱟᱹ ᱮᱰᱤᱴᱤᱝ ᱛᱮ ᱠᱚᱨᱟᱣ, ᱚᱱᱠᱟ ᱵᱞᱚᱜ ᱠᱚ ᱠᱚᱨᱟᱣ ᱱᱟᱦᱟᱜ᱾ ᱟᱨ ᱢᱚᱨᱮ ᱢᱚᱨᱮ ᱵᱷᱤᱰᱤᱭᱳ ᱠᱚᱫᱚ ᱟᱯᱞᱳᱰ ᱜᱤᱧ᱾ ᱟᱨ ᱛᱮᱦᱮᱧᱟᱜ ᱵᱞᱚᱜ ᱴᱷᱤᱠ ᱜᱮᱭᱟ᱾ ᱥᱟᱹᱜᱩᱱ ᱥᱮᱛᱟᱜ ᱡᱚᱛᱚ ᱠᱚᱜᱮ, ᱟᱨ ᱱᱟᱯᱟᱭ ᱵᱚᱱ ᱛᱟᱦᱮᱱ ᱢᱟ᱾ ᱵᱟᱭ᱾